ᱜᱟᱹᱞᱤ ᱜᱟᱹᱞᱤ ᱨᱮ ᱡᱷᱟᱲᱠᱷᱚᱸᱰ ᱨᱮ ᱧᱮᱞᱚᱜ ᱠᱟᱱᱟ, ᱚᱠᱟ ᱠᱚ ᱜᱚᱡ ᱦᱚᱪᱚᱜ ᱠᱟᱱᱟ, ᱟᱵᱚ ᱥᱚᱢᱟᱡᱽ ᱨᱮ ᱠᱩᱲᱤ ᱠᱚ ᱵᱚᱞᱟᱛᱠᱟᱨ ᱦᱚᱪᱚᱜ ᱠᱟᱱᱟ ᱠᱚ, ᱠᱚᱲᱟ ᱠᱚ ᱜᱚᱡ ᱦᱚᱪᱚᱜ ᱠᱟᱱᱟ, ᱨᱮᱯ ᱦᱚᱪᱚᱜ ᱠᱟᱱᱟ ᱠᱚ, ᱜᱚᱡ ᱦᱚᱪᱚᱜ ᱠᱟᱱᱟ ᱠᱚ, ᱟᱭᱢᱟ ᱞᱮᱠᱟᱱ ᱚᱛ ᱠᱚ ᱨᱮᱡ ᱦᱚᱪᱚᱜ ᱠᱟᱱᱟ, ᱟᱭᱢᱟ ᱞᱮᱠᱟᱱ ᱚᱛᱛᱟᱪᱟᱨ ᱦᱩᱭᱩᱜ ᱠᱟᱱᱟ, ᱚᱱᱟ ᱫᱚ ᱵᱟᱠᱚ ᱧᱮᱞ ᱮᱫᱟ ᱱᱩᱠᱩ ᱞᱳᱲᱳ ᱪᱚᱛᱷᱚᱛ ᱫᱚ᱾ ᱡᱚᱦᱟᱨ ᱜᱮ, ᱱᱟᱣᱟ ᱠᱷᱟᱵᱟᱨ ᱟᱨᱦᱚᱸ ᱟᱯᱮ ᱠᱚ ᱛᱟᱞᱟᱨᱤᱧ ᱟᱹᱜᱩ ᱠᱮᱫᱟ᱾ ᱡᱚᱵ ᱱᱤᱭᱟᱹ ᱠᱷᱟᱵᱟᱨ ᱫᱚ ᱠᱟᱱᱟ ᱜᱤᱨᱤᱰᱤ ᱡᱮᱞᱟ ᱟᱨ ᱜᱤᱨᱤᱰᱤ ᱥᱟᱦᱮᱞ ᱨᱮᱜᱮ ᱠᱟᱱᱟ, ᱱᱤᱭᱟᱹ ᱡᱷᱟᱲᱠᱷᱚᱸᱰ ᱨᱮᱱᱟᱜ ᱜᱤᱨᱤᱰᱤ ᱥᱟᱦᱮᱨ᱾ ᱟᱨ ᱚᱸᱰᱮᱱ ᱠᱚ ᱟᱹᱫᱤᱵᱟᱹᱥᱤ, ᱠᱤᱪᱷᱩ ᱜᱟᱱ ᱟᱹᱫᱤᱵᱟᱹᱥᱤ ᱢᱮᱱᱟᱜ ᱠᱚᱣᱟ ᱡᱚ ᱦᱤᱱᱫᱩ ᱥᱚᱝᱜᱚᱴᱷᱚᱱ ᱞᱮᱠᱟᱛᱮ ᱢᱮᱱᱟᱜ ᱠᱚᱣᱟ, ᱟᱨ ᱩᱱᱠᱩ ᱫᱚ ᱟᱹᱰᱤ ᱫᱷᱩᱢᱫᱷᱟᱢ ᱛᱮ 22 ᱡᱟᱱᱩᱣᱟᱨᱤ ᱚᱸᱰᱮ ᱟᱹᱰᱤ ᱫᱷᱩᱢᱫᱷᱟᱢ ᱛᱮ ᱚᱸᱰᱮᱱ ᱠᱚ ᱟᱹᱫᱤᱵᱟᱹᱥᱤ, ᱠᱤᱪᱷᱩ ᱜᱟᱱ ᱟᱹᱫᱤᱵᱟᱹᱥᱤ ᱢᱮᱱᱟᱜ ᱠᱚᱣᱟ ᱡᱚ ᱵᱚᱞᱮ ᱟᱹᱰᱤ ᱫᱷᱩᱢᱫᱷᱟᱢ ᱛᱮᱠᱚ ᱢᱟᱱᱟᱣ ᱠᱮᱫᱟ ᱚᱱᱟ ᱜᱤᱨᱤᱰᱤ ᱥᱟᱦᱮᱨ ᱨᱮ᱾ ᱟᱯᱮ ᱯᱮ ᱧᱮᱞ ᱫᱟᱲᱮᱭᱟᱜ ᱠᱟᱱᱟ ᱯᱷᱳᱴᱳ ᱠᱚᱦᱚᱸ ᱟᱨ ᱯᱮᱯᱟᱨ ᱠᱟᱴᱤᱝ ᱦᱚᱸ ᱢᱮᱱᱟᱜᱼᱟ᱾ ᱵᱚᱞᱮ ᱛᱤᱱᱟᱹᱜ ᱠᱩᱨᱩᱢᱩᱴᱩ ᱛᱮ ᱢᱮᱱᱟᱜ ᱠᱚᱣᱟ, ᱛᱤᱱᱟᱹᱜ ᱠᱚ ᱨᱟᱹᱥᱠᱟᱹᱭᱮᱱᱟ᱾ ᱵᱚᱞᱮ ᱱᱟᱢ ᱨᱟᱢ ᱧᱩᱛᱩᱢ ᱛᱮ ᱜᱟᱹᱞᱤ ᱜᱟᱹᱞᱤ ᱨᱮ ᱨᱟᱢ, ᱜᱷᱚᱨ ᱜᱷᱚᱨ ᱢᱮ ᱨᱟᱢ, ᱦᱳ ᱦᱮ ᱦᱮ 9-17᱾ ᱟᱵᱚ ᱥᱚᱢᱟᱡᱽ ᱛᱟᱞᱟᱨᱮ ᱱᱤᱝᱠᱟ ᱧᱮᱞᱚᱜ ᱠᱟᱱᱟ᱾ ᱟᱹᱰᱤ ᱨᱟᱹᱥᱠᱟᱹ ᱛᱮ ᱚᱠᱟ ᱠᱚᱨᱮ ᱢᱮᱱᱟᱜ ᱠᱚᱣᱟ ᱟᱹᱫᱤᱵᱟᱹᱥᱤ ᱦᱚᱲ, ᱟᱹᱰᱤ ᱨᱟᱹᱥᱠᱟᱹᱭᱮᱱᱟ ᱠᱚ, ᱵᱚᱞᱮ ᱦᱮᱸ, ᱨᱟᱢᱟᱜ ᱢᱚᱱᱫᱤᱨ ᱵᱮᱱᱟᱣᱱᱟ᱾ ᱟᱨ ᱟᱹᱰᱤ ᱨᱟᱹᱥᱠᱟᱹ ᱠᱟᱛᱷᱟ, ᱟᱹᱰᱤ ᱠᱷᱩᱥᱤᱭᱟ, ᱵᱚᱞᱮ ᱨᱟᱹᱥᱠᱟᱹ ᱪᱮᱫ ᱮᱢ ᱢᱮᱱᱟ, ᱨᱟᱹᱥᱠᱟᱹ ᱢᱚᱛᱞᱚᱵ ᱨᱟᱹᱥᱠᱟᱹ, ᱯᱩᱨᱟᱹ ᱠᱚ ᱨᱟᱹᱥᱠᱟᱹᱭᱮᱱᱟ᱾ ᱞᱮᱠᱤᱱ ᱱᱩᱠᱩ ᱞᱚᱞᱦᱚ ᱞᱮᱞᱦᱟ ᱦᱚᱲ ᱪᱮᱠᱟ ᱛᱮᱠᱟ ᱥᱚᱢᱡᱷᱟᱣ ᱠᱚᱣᱟ᱾ ᱟᱨ ᱟᱯᱮ ᱱᱤᱭᱟᱹ ᱵᱷᱤᱰᱤᱭᱳ ᱧᱮᱞ ᱠᱟᱱ ᱯᱮ, ᱥᱮᱭᱟᱨ ᱯᱮ᱾ ᱱᱩᱠᱩ ᱠᱚ ᱞᱮᱞᱦᱟ ᱞᱚᱞᱦᱚ ᱦᱚᱲ ᱛᱤᱨᱮ ᱥᱚᱢᱡᱷᱟᱣ ᱠᱚᱣᱟ, ᱛᱤᱨᱮᱠᱚ ᱵᱩᱡᱷᱟᱹᱣᱟ, ᱛᱤᱨᱮ ᱱᱤᱭᱟᱹ ᱵᱚᱦᱚᱜ ᱦᱟᱛᱟᱝ ᱨᱮ ᱵᱩᱡᱷᱟᱹᱣ ᱠᱚᱣᱟ ᱵᱚᱞᱮ ᱟᱵᱚᱣᱟᱜ ᱦᱤᱱᱫᱩ ᱵᱟᱝ ᱠᱟᱱᱟ ᱵᱚᱱ, ᱥᱮ ᱩᱱᱠᱩ ᱦᱤᱱᱫᱩ ᱢᱮᱨᱮᱡᱽ ᱮᱠᱴ ᱨᱮᱦᱚᱸ ᱟᱵᱚ ᱫᱚᱨᱡᱽ ᱵᱟᱹᱱᱩᱜ ᱵᱚᱱᱟ᱾ ᱟᱜᱟᱨ ᱦᱤᱱᱫᱩ ᱠᱟᱱ ᱠᱷᱟᱡ ᱵᱚᱱ, ᱛᱚ ᱪᱮᱫᱟᱜ ᱟᱵᱚ ᱥᱚᱢᱟᱡᱽ ᱨᱮᱱ ᱯᱚᱱᱰᱤᱛ ᱵᱟᱠᱚ ᱵᱮᱱᱟᱜ ᱠᱟᱱᱟ? ᱪᱮᱫᱟᱜ ᱫᱤᱠᱩ ᱪᱷᱟᱹᱛᱤᱠ ᱟᱢ ᱯᱚᱱᱰᱤᱛ ᱮᱢ ᱵᱮᱱᱟᱣ ᱠᱟᱛᱮᱢ ᱯᱩᱡᱟᱹ ᱦᱚᱪᱚᱭᱮᱫᱟ? ᱯᱟᱦᱞᱤ ᱵᱟᱛ ᱟᱢ ᱦᱤᱱᱫᱩ ᱵᱟᱝ ᱠᱟᱱᱟᱢ᱾ ᱥᱮ ᱱᱤᱭᱟᱹ ᱟᱵᱚ ᱱᱤᱭᱟᱹ ᱥᱩᱯᱨᱤᱢ ᱠᱳᱨᱴ, ᱦᱟᱭ ᱠᱳᱨᱴ ᱦᱚᱸᱭ ᱢᱮᱱ ᱠᱮᱫᱟ ᱟᱵᱚ ᱟᱹᱫᱤᱵᱟᱹᱥᱤ ᱦᱤᱱᱫᱩ ᱵᱟᱝ ᱠᱟᱱᱟ ᱵᱚᱱ᱾ ᱟᱨ ᱱᱩᱠᱩ ᱞᱮᱞᱦᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱞᱮᱞᱦᱟ ᱵᱟᱝ ᱠᱟᱱᱟ, ᱪᱮᱫ ᱮᱢ ᱮᱜᱮᱨᱮᱭᱟ? ᱚᱱᱠᱟᱱ ᱞᱚᱞᱚ ᱪᱚᱛᱷᱚᱜ ᱫᱚ ᱢᱮᱱᱟᱜ ᱠᱚᱫᱚ᱾ ᱱᱤᱭᱟᱹ ᱠᱚ ᱧᱮᱞᱛᱮ ᱟᱵᱚ ᱥᱚᱢᱟᱡᱽ ᱨᱮᱱ ᱪᱮᱠᱟᱛᱮ ᱵᱩᱫᱽᱫᱷᱤ ᱫᱚ ᱵᱟᱹᱱᱩᱜ ᱛᱟᱠᱚᱣᱟ᱾ ᱧᱮᱞ ᱢᱮ, ᱚᱠᱚᱭ ᱠᱚ ᱨᱮᱡ ᱮᱫ ᱵᱚᱱᱟ? ᱦᱟᱥᱟ, ᱵᱷᱟᱥᱟ, ᱱᱤᱛᱚᱜ ᱟᱵᱚ ᱜᱟᱹᱞᱤ ᱜᱟᱹᱞᱤ ᱨᱮ ᱡᱷᱟᱲᱠᱷᱚᱸᱰ ᱨᱮ ᱧᱮᱞᱚᱜ ᱠᱟᱱᱟ, ᱚᱠᱟ ᱠᱚ ᱜᱚᱡ ᱦᱚᱪᱚᱜ ᱠᱟᱱᱟ, ᱟᱵᱚ ᱥᱚᱢᱟᱡᱽ ᱨᱮ ᱠᱩᱲᱤ ᱠᱚ ᱵᱚᱞᱟᱛᱠᱟᱨ ᱦᱚᱪᱚᱜ ᱠᱟᱱᱟ ᱠᱚ, ᱠᱚᱲᱟ ᱠᱚ ᱜᱚᱡ ᱦᱚᱪᱚᱜ ᱠᱟᱱᱟ, ᱨᱮᱯ ᱦᱚᱪᱚᱜ ᱠᱟᱱᱟ ᱠᱚ, ᱜᱚᱡ ᱦᱚᱪᱚᱜ ᱠᱟᱱᱟ ᱠᱚ, ᱟᱭᱢᱟ ᱞᱮᱠᱟᱱ ᱚᱛ ᱠᱚ ᱨᱮᱡ ᱦᱚᱪᱚᱜ ᱠᱟᱱᱟ, ᱟᱭᱢᱟ ᱞᱮᱠᱟᱱ ᱚᱛᱛᱟᱪᱟᱨ ᱦᱩᱭᱩᱜ ᱠᱟᱱᱟ᱾ ᱚᱱᱟ ᱫᱚ ᱵᱟᱠᱚ ᱧᱮᱞ ᱮᱫᱟ ᱱᱩᱠᱩ ᱞᱳᱲᱳ ᱪᱚᱛᱷᱚᱛ ᱫᱚ᱾ ᱦᱟᱱᱠᱩ ᱦᱤᱱᱫᱩ, ᱚᱱᱟ ᱦᱤᱱᱫᱩ ᱫᱷᱚᱨᱚᱢ ᱠᱚ ᱥᱟᱯᱳᱨᱴᱟᱜ ᱠᱟᱱᱟ, ᱨᱟᱢ ᱠᱚ ᱥᱟᱯᱳᱨᱴᱟᱭ ᱠᱟᱱᱟ᱾ ᱚᱱᱟ ᱵᱟᱠᱚ ᱧᱮᱞ ᱮᱫᱟ ᱟᱵᱚ ᱛᱤᱱᱟᱹᱜ ᱩᱱᱠᱩ ᱦᱤᱱᱫᱩ ᱫᱷᱚᱨᱚᱢ ᱵᱟᱞᱟ ᱛᱤᱱᱟᱹᱜ ᱠᱚ ᱚᱛᱛᱟᱪᱟᱨ ᱮᱫᱟ, ᱩᱱᱟᱹᱜ ᱠᱚ ᱚᱛᱛᱟᱪᱟᱨ ᱮᱫᱟ ᱩᱱᱠᱩ ᱱᱟᱥᱮ ᱩᱱᱠᱩ ᱯᱚᱱᱰᱤᱛ ᱥᱮ ᱩᱱᱠᱩ ᱨᱟᱢ ᱢᱚᱱᱫᱤᱨ ᱵᱟᱞᱟ ᱛᱤᱱᱟᱹᱜ ᱠᱚ ᱦᱤᱡᱩᱜ ᱠᱟᱱᱟ ᱟᱵᱚ ᱞᱟᱹᱜᱤᱫ ᱠᱚ ᱟᱱᱫᱳᱞᱚᱱ ᱮᱫᱟ, ᱩᱱᱠᱩ ᱵᱟᱠᱚ ᱟᱱᱫᱳᱞᱚᱱ ᱮᱫᱟ᱾ ᱠᱷᱟᱹᱞᱤ ᱟᱵᱚ ᱨᱮᱱ ᱥᱚᱢᱟᱡᱽ ᱨᱮᱱ ᱠᱚ ᱪᱟᱞᱟᱜ ᱠᱟᱱᱟ, ᱚᱠᱟ ᱠᱚᱨᱮ ᱟᱵᱚ ᱠᱚᱴᱷᱮᱡ ᱚᱛᱛᱟᱪᱟᱨ ᱦᱩᱭᱩᱜ ᱠᱟᱱᱟ ᱚᱸᱰᱮ ᱠᱚ ᱨᱚᱲ ᱮᱫᱟ, ᱛᱤᱸᱜᱩᱜ ᱠᱟᱱᱟ ᱠᱚ, ᱩᱱᱠᱩ ᱠᱚ ᱦᱤᱡᱩᱜ ᱠᱟᱱ ᱜᱮᱭᱟ ᱨᱟᱢ ᱢᱚᱱᱫᱤᱨ ᱵᱟᱞᱟ, ᱡᱤᱛᱱᱟ ᱵᱷᱤ ᱨᱟᱢ ᱥᱚᱝᱜᱚᱴᱷᱚᱱ ᱢᱮᱱᱟᱜ ᱠᱚ, ᱨᱟᱢ, ᱵᱟᱡᱽᱨᱚᱝ ᱫᱟᱞ ᱠᱚ ᱢᱮᱱᱟᱜ ᱠᱚ, ᱩᱱᱠᱩ ᱠᱚ ᱦᱤᱡᱩᱜ ᱠᱟᱱᱟ? ᱵᱟᱠᱚ ᱦᱤᱡᱩᱜ ᱠᱟᱱᱟ᱾ ᱟᱨ ᱞᱮᱠᱤᱱ ᱱᱩᱠᱩ ᱞᱳᱲᱳ ᱪᱚᱛᱷᱚᱨ ᱟᱵᱚ ᱥᱚᱢᱟᱡᱽ ᱨᱮ ᱱᱩᱠᱩ ᱠᱤᱪᱷᱩ ᱦᱤᱱᱫᱩ ᱠᱚ ᱞᱮᱠᱷᱟᱜ ᱠᱟᱱᱟ ᱟᱯᱱᱮ ᱟᱯ ᱨᱮ, ᱱᱩᱠᱩ ᱱᱤᱭᱟᱹ ᱠᱚ ᱪᱮᱫ ᱠᱟᱛᱷᱟ ᱵᱟᱠᱚ ᱵᱩᱡᱷᱟᱹᱣ ᱮᱫᱟ? ᱩᱱᱟᱹᱜ ᱞᱳᱲᱳ ᱪᱚᱛᱷᱚᱨ ᱫᱚ ᱢᱮᱱᱟᱜ ᱠᱚ, ᱱᱤᱭᱟᱹ ᱠᱚ ᱧᱮᱞᱛᱮ ᱵᱷᱤᱰᱤᱭᱳ ᱫᱚ ᱮᱜᱮᱨ ᱜᱮ ᱢᱚᱱᱮ ᱠᱟᱱᱟ᱾ ᱩᱱᱟᱹᱜ ᱞᱳᱲᱳ ᱪᱚᱛᱷᱚᱨ ᱫᱚ ᱟᱢ ᱩᱱᱟᱹᱜ ᱮᱜᱮᱨ, ᱩᱱᱟᱹᱜ ᱟᱢᱟᱜ ᱡᱚᱛᱚᱭ ᱡᱚᱢᱮᱫ ᱛᱟᱢᱟ, ᱡᱚᱛᱚᱭ ᱪᱤᱠᱟᱹᱭᱮᱫ ᱛᱟᱢᱟ, ᱤᱡᱽᱡᱚᱛ, ᱠᱩᱲᱤ ᱠᱚ ᱟᱢᱮ ᱵᱟᱞᱟᱛᱠᱟᱨᱮᱫ ᱛᱟᱢᱟ, ᱠᱩᱲᱤ ᱠᱚ ᱵᱟᱞᱟᱛᱠᱟᱨ ᱫᱮᱭᱟ, ᱵᱟᱹᱦᱩ ᱵᱤᱴᱤ ᱠᱚ ᱜᱚᱡ ᱮᱫ ᱠᱚᱣᱟ, ᱪᱤᱠᱟᱹᱜ ᱠᱟᱱᱟ ᱦᱟᱱᱠᱟ ᱱᱤᱝᱠᱟ, 9-17 ᱟᱵᱚ ᱥᱚᱢᱟᱡᱽ ᱛᱟᱞᱟᱨᱮ ᱚᱛᱛᱟᱪᱟᱨ ᱦᱩᱭᱩᱜ ᱠᱟᱱᱟ, ᱠᱷᱮᱛ ᱠᱚ ᱨᱮᱡ ᱮᱫ ᱵᱚᱱᱟ, ᱡᱚᱛᱚ ᱠᱚ ᱨᱮᱡ ᱮᱫ ᱛᱟᱵᱚᱱᱟ, ᱮᱱᱦᱚᱸ ᱩᱱᱠᱩ ᱠᱚ ᱫᱷᱚᱨᱚᱢ ᱛᱮᱢ ᱥᱟᱯᱳᱨᱴᱮᱭᱟ? ᱟᱢ ᱞᱮᱠᱟᱱ ᱞᱚᱞᱚ ᱫᱚ ᱚᱠᱚᱭ ᱠᱟᱱᱟ? ᱟᱢ ᱞᱮᱠᱟᱱ ᱪᱚᱛᱷᱨᱚ ᱫᱚ ᱚᱠᱚᱭ ᱠᱟᱱᱟ? ᱮᱜᱮᱨ ᱢᱚᱱᱮ ᱠᱟᱱᱟ᱾ ᱮᱜᱮᱨ ᱵᱟᱝ ᱮᱢ ᱪᱤᱠᱟᱹᱭᱟ ᱚᱱᱠᱟᱱ ᱦᱚᱲ ᱫᱚ᱾ ᱟᱢ ᱱᱟᱥᱮᱭᱟᱜ ᱦᱚᱸ ᱵᱟᱭ ᱥᱟᱯᱳᱨᱴ ᱟᱢ ᱠᱟᱱᱟ, ᱱᱟᱥᱮᱭᱟᱜ ᱦᱚᱸ ᱵᱟᱭ ᱜᱚᱲᱚᱣᱟᱢ ᱠᱟᱱᱟ, ᱟᱢ ᱪᱮᱫᱟᱜ ᱫᱷᱚᱨᱚᱢ ᱛᱮᱢ ᱜᱚᱲᱚᱣᱟᱭ ᱠᱟᱱᱟ? ᱛᱚ ᱟᱢ ᱞᱮᱠᱟᱱ ᱞᱚᱲᱚ ᱫᱚ ᱚᱠᱚᱭ ᱠᱟᱱᱟ ᱠᱚ? ᱟᱢᱟᱜ ᱡᱟᱦᱮᱨ ᱛᱷᱟᱱ ᱨᱮ ᱦᱤᱡᱩᱜ ᱠᱟᱱ ᱜᱮᱭᱟ ᱩᱱᱤ, ᱟᱢᱟᱜ ᱢᱟᱹᱡᱷᱤ ᱛᱷᱟᱱ ᱨᱮ ᱦᱤᱡᱩᱜ ᱠᱟᱱ ᱜᱮᱭᱟ ᱩᱱᱤ, ᱟᱢᱟᱜ ᱢᱟᱹᱡᱷᱤ ᱛᱷᱟᱱ ᱨᱮ ᱢᱟᱱᱟᱣᱟᱜ ᱠᱟᱱᱟ ᱩᱱᱤ ᱫᱤᱠᱩ ᱪᱷᱟᱹᱛᱤᱠ? ᱱᱟᱥᱮᱭᱟᱜ ᱦᱚᱸ ᱵᱟᱭ ᱢᱟᱱᱟᱣᱮᱫ ᱠᱟᱱᱟ᱾ ᱟᱢᱟᱜ ᱪᱤᱴᱤ ᱠᱮ ᱵᱟᱨᱟᱵᱟᱨ ᱥᱚᱢᱟᱱ ᱞᱮᱠᱷᱟᱭ ᱢᱮ, ᱪᱤᱴᱤ ᱠᱮ ᱥᱚᱢᱟᱱ᱾ ᱟᱨ ᱧᱮᱞ ᱢᱮ, ᱱᱚᱜᱼᱚᱭ ᱛᱤᱱᱟᱹᱜ ᱠᱚ ᱮᱱᱮᱡ ᱠᱟᱱᱟ ᱩᱱᱠᱩ ᱠᱩᱲᱤ ᱠᱚ, ᱟᱭᱳ ᱦᱚᱲ ᱠᱚ, ᱛᱤᱱᱟᱹᱜ ᱨᱟᱢ ᱨᱮ ᱱᱩᱱᱟᱹᱜ ᱨᱟᱹᱥᱠᱟᱹ, ᱩᱱᱟᱹᱜ ᱨᱟᱹᱥᱠᱟᱹ᱾ ᱞᱚᱲᱚ ᱪᱚᱛᱷᱚᱨ ᱠᱟᱱᱟ ᱯᱮ᱾ ᱱᱤᱭᱟᱹ ᱟᱨ ᱧᱮᱞ ᱯᱮ, ᱯᱮᱯᱟᱨ ᱠᱟᱴᱤᱝ ᱧᱮᱞ ᱯᱮ, ᱱᱤᱭᱟᱹ ᱠᱷᱟᱵᱚᱨ ᱵᱚᱞᱮ ᱱᱤᱝᱠᱟ ᱟᱸᱡᱚᱢᱚᱜ ᱠᱟᱱᱟ ᱵᱚᱞᱮ ᱟᱹᱰᱤ ᱧᱮᱞ ᱠᱚᱢ, ᱚᱱᱟ ᱧᱮᱞ ᱟᱠᱚ ᱦᱟᱸᱜ ᱱᱩᱠᱩ ᱦᱤᱱᱫᱩ ᱠᱚ, ᱟᱨᱮ ᱟᱹᱫᱤᱵᱟᱹᱥᱤ ᱩᱱᱟᱹᱜ ᱮᱠᱛᱟ, ᱩᱱᱟᱹᱜ ᱡᱩᱴ, ᱱᱩᱠᱩ ᱦᱤᱱᱫᱩ ᱠᱟᱱ ᱜᱮᱭᱟ ᱠᱚ, ᱦᱤᱱᱫᱩ ᱠᱟᱱ ᱜᱮᱭᱟ ᱠᱚ, ᱩᱱᱠᱩ ᱱᱤᱭᱟᱹ ᱠᱚ ᱢᱮᱱᱟ ᱦᱟᱸᱜ᱾ ᱚᱱᱟ ᱠᱚ ᱢᱮᱱᱮᱫ ᱠᱟᱱ ᱟᱹᱫᱤᱵᱟᱹᱥᱤ ᱦᱤᱱᱫᱩ ᱦᱮ ᱞᱳᱜ᱾ ᱵᱟᱭ ᱢᱮᱱᱟ, ᱟᱢᱟᱜ ᱪᱮᱠᱟ ᱠᱟᱨᱛᱩᱛ ᱜᱮ ᱚᱱᱠᱟᱱ ᱜᱮᱛᱟᱢᱟ, ᱟᱢᱟᱜ ᱪᱚᱞᱚᱱ ᱜᱮ ᱚᱱᱠᱟᱱ ᱜᱮᱛᱟᱢᱟ, ᱢᱮᱱ ᱵᱟᱝ ᱨᱮ ᱪᱮᱠᱟᱢᱟ? ᱚᱱᱟᱛᱮ ᱟᱵᱚ ᱟᱹᱫᱤᱵᱟᱹᱥᱤ ᱢᱟ ᱠᱚ ᱦᱤᱱᱫᱩ ᱠᱚ ᱵᱮᱱᱟᱣᱮᱫ ᱵᱚᱱ᱾ ᱟᱨ ᱦᱟᱞᱟᱝᱠᱮ ᱟᱵᱚ ᱦᱤᱱᱫᱩ ᱵᱟᱝ ᱠᱟᱱᱟ ᱵᱚᱱ, ᱦᱤᱱᱫᱩ ᱢᱮᱱᱮ ᱮᱠᱴ ᱨᱮ ᱱᱤᱭᱟᱹ ᱚᱞ ᱠᱟᱱᱟ, ᱟᱵᱚ ᱦᱤᱱᱫᱩ ᱵᱟᱝ ᱠᱟᱱᱟ ᱵᱚᱱ, ᱥᱮ ᱚᱱᱟ ᱨᱮ ᱟᱵᱚ ᱫᱟᱨᱡᱽ ᱦᱚᱸ ᱵᱟᱹᱱᱩᱜ ᱵᱚᱱᱟ᱾ ᱪᱮᱠᱟ ᱱᱩᱠᱩ ᱞᱚᱞᱚ ᱪᱚᱛᱷᱚ ᱥᱚᱢᱡᱷᱟᱣ ᱠᱚᱣᱟ ᱵᱟᱝ? ᱱᱟᱥᱮ ᱫᱤᱢᱟᱜᱽ ᱩᱱᱟᱹᱜ ᱵᱟᱹᱱᱩᱜ ᱛᱟᱯᱮᱭᱟ ᱥᱮ? ᱢᱟ ᱛᱚᱵᱮ ᱵᱚᱭᱦᱟ, ᱱᱩᱠᱩ ᱩᱱᱟᱹᱜ ᱜᱤᱧ ᱮᱜᱮᱨ ᱠᱚᱣᱟ᱾ ᱟᱨ ᱱᱤᱭᱟᱹ ᱠᱟᱛᱷᱟ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱟᱨ ᱥᱮᱭᱟᱨ ᱯᱮ, ᱟᱨ ᱩᱱᱠᱩ ᱴᱷᱮᱱ ᱞᱚᱞᱚ ᱪᱚᱛᱷᱚ ᱴᱷᱮᱱ ᱠᱚᱞ ᱯᱮ ᱱᱤᱭᱟᱹ ᱠᱚ ᱵᱷᱤᱰᱤᱭᱳ᱾ ᱟᱨᱮ ᱡᱤ, ᱟᱢ ᱢᱟᱱᱟᱣ ᱢᱮ, ᱵᱟᱹᱧ ᱢᱟᱱᱟᱭᱮᱫ ᱢᱮᱭᱟ, ᱟᱞᱚᱢ ᱢᱟᱱᱟᱣᱟ᱾ ᱥᱚᱝᱵᱤᱫᱷᱟᱱ ᱨᱮ ᱟᱢᱟᱜ ᱦᱚᱠ ᱟᱹᱭᱫᱟᱹᱨᱤ ᱢᱮᱱᱟᱜ ᱛᱟᱢᱟ, ᱞᱮᱠᱤᱱ ᱱᱤᱭᱟᱹ ᱦᱚᱸ ᱧᱮᱞ ᱢᱮ, ᱟᱢ ᱛᱤᱱᱟᱹᱜ ᱠᱚ ᱠᱚᱪᱞᱚᱱᱮᱫ ᱢᱮᱭᱟ, ᱛᱤᱱᱟᱹᱜ ᱠᱚ ᱟᱯᱮ ᱨᱮᱱ ᱵᱟᱹᱦᱩ ᱠᱩᱲᱤ ᱠᱚ ᱨᱮᱯᱮᱫ ᱠᱚᱣᱟ, ᱱᱤᱭᱟᱹ ᱦᱚᱸ ᱧᱮᱞ ᱢᱮᱥᱮ᱾ ᱚᱱᱟ ᱵᱟᱢ ᱧᱮᱞᱟ ᱟᱢ ᱫᱚ᱾ ᱱᱤᱭᱟᱹ ᱫᱤᱢᱟᱜᱽ ᱥᱟᱯᱷᱟᱭ ᱯᱮ ᱟᱨ ᱥᱚᱢᱟᱡᱽ ᱛᱟᱞᱟᱨᱮ ᱛᱟᱦᱮᱱ ᱯᱮ, ᱛᱚᱵᱮ ᱥᱚᱢᱟᱡᱽ ᱪᱟᱞᱟᱜᱼᱟ, ᱵᱟᱠᱷᱟᱡ ᱫᱚ ᱵᱟᱝ ᱪᱟᱞᱟᱜᱼᱟ᱾ ᱢᱟ ᱛᱚᱵᱮ ᱤᱱᱟᱹᱜ ᱜᱤᱧ ᱜᱟᱞᱢᱟᱨᱟᱣᱟ᱾ ᱟᱨ ᱱᱤᱭᱟᱹ ᱵᱷᱤᱰᱤᱭᱳ ᱵᱟᱹᱲᱤᱡ ᱯᱮ ᱟᱸᱡᱚᱢ ᱠᱮᱫ ᱠᱷᱟᱡ ᱫᱚ ᱥᱮᱭᱟᱨ ᱯᱮ, ᱟᱨ ᱥᱮᱭᱟᱨ ᱠᱟᱛᱮᱫ ᱧᱮᱞ ᱦᱚᱪᱚ ᱠᱚᱯᱮ᱾ ᱟᱨ ᱯᱷᱮᱥᱵᱩᱠ ᱯᱮ ᱧᱮᱞ ᱠᱟᱫᱟ, ᱯᱷᱮᱥᱵᱩᱠ ᱯᱮᱡᱽ ᱯᱷᱚᱞᱳᱭ ᱯᱮ, ᱟᱨ ᱤᱭᱩᱴᱩᱵᱽ ᱯᱮ ᱧᱮᱞ ᱠᱷᱟᱱ ᱤᱭᱩᱴᱩᱵᱽ ᱥᱟᱵᱥᱠᱨᱟᱭᱤᱵ ᱠᱟᱜ ᱯᱮ, ᱟᱨ ᱥᱮᱭᱟᱨ ᱯᱮ ᱡᱟᱫᱟ ᱥᱮ ᱡᱟᱫᱟ᱾ ᱱᱩᱠᱩ ᱠᱚᱴᱷᱮᱱ ᱠᱚᱞ ᱯᱮ ᱱᱤᱭᱟᱹ ᱠᱚ ᱵᱷᱤᱰᱤᱭᱳ᱾ ᱢᱟ ᱛᱚᱵᱮ ᱡᱚᱦᱟᱨ ᱜᱮ᱾